ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱮᱛᱟᱜ ᱯᱟᱭᱟᱨ ᱨᱮ ᱟᱹᱰᱤ ᱫᱩᱠ ᱵᱮᱣᱨᱟ ᱟᱹᱜᱩ ᱠᱟᱛᱮ ᱤᱧ ᱥᱮᱴᱮᱨ ᱟᱠᱟᱱᱟ᱾ ᱱᱚᱣᱟ ᱜᱷᱚᱴᱚᱱᱟ ᱫᱚ ᱦᱟᱸᱜ 25 ᱛᱟᱹᱨᱤᱠᱷ ᱦᱤᱞᱳᱜ ᱨᱮ ᱜᱷᱚᱴᱚᱱᱟ ᱠᱟᱱᱟ᱾ ᱟᱫᱚ ᱦᱚᱞᱟ ᱩᱛᱟᱹᱨᱤᱧ ᱵᱟᱲᱟᱭᱮᱜᱼᱟ ᱡᱚᱛᱚᱱᱟᱜ ᱠᱟᱛᱷᱟ ᱡᱮ ᱱᱚᱝᱠᱟ ᱜᱷᱚᱴᱚᱱᱟ ᱜᱷᱚᱴᱟᱣ ᱟᱠᱟᱱᱟ᱾ ᱟᱫᱚ ᱠᱤᱪᱷᱩᱜᱟᱱ ᱵᱚᱭᱦᱟ ᱠᱚᱦᱚᱸ ᱠᱚ ᱠᱚᱞ ᱟᱹᱫᱤᱧ ᱛᱟᱦᱮᱸᱜᱼᱟ, ᱱᱚᱣᱟ ᱪᱮᱛᱟᱱ ᱨᱮ ᱢᱤᱫ ᱵᱷᱤᱰᱤᱭᱳ ᱟᱹᱜᱩᱭ ᱢᱮ᱾ ᱟᱨ ᱦᱚᱞᱟ ᱢᱟ ᱚᱠᱛᱚ ᱠᱚ ᱵᱟᱹᱧ ᱧᱟᱢ ᱞᱮᱜᱼᱟ, ᱚᱱᱟ ᱠᱷᱟᱹᱛᱤᱨ ᱛᱮᱦᱮᱧ ᱦᱟᱸᱜ ᱥᱮᱛᱟᱜ ᱨᱤᱧ ᱵᱮᱱᱟᱣᱮᱜᱼᱟ᱾ ᱛᱮᱦᱮᱧ ᱫᱚ ᱦᱟᱸᱜ 27 ᱛᱟᱹᱨᱤᱠᱷ ᱠᱟᱱᱟ᱾ ᱛᱚ ᱫᱩᱠ ᱨᱮᱱᱟᱜ ᱠᱟᱛᱷᱟ ᱫᱚ ᱱᱚᱣᱟ ᱠᱟᱱᱟ, ᱟᱵᱚ ᱤᱱᱰᱟᱥᱴᱨᱤ ᱨᱤᱱᱤᱡ ᱢᱤᱫᱴᱟᱝ ᱧᱩᱛᱩᱢᱟᱱ ᱥᱮᱨᱮᱧ ᱥᱤᱠᱟᱹᱨᱤᱭᱟᱹ, ᱢᱩᱞᱴᱤ ᱴᱮᱞᱮᱱᱴᱮᱰ ᱥᱤᱝᱜᱚᱨ ᱵᱚᱱ ᱢᱮᱱ ᱫᱟᱲᱮᱭᱟᱭᱟ, ᱢᱮᱱᱫᱚ ᱩᱱᱠᱤᱱ ᱫᱚ ᱠᱚᱲᱟ ᱟᱲᱟᱝ ᱠᱩᱲᱤ ᱟᱲᱟᱝ ᱛᱮᱠᱤᱱ ᱥᱮᱨᱮᱧᱮᱫ ᱛᱟᱦᱮᱸᱫ᱾ ᱟᱹᱰᱤ ᱱᱟᱯᱟᱭ ᱩᱱᱠᱤᱱᱟᱜ ᱴᱮᱞᱮᱱᱴ ᱛᱟᱦᱮᱸ ᱠᱟᱱᱟ, ᱢᱟᱱᱮ ᱟᱹᱰᱤᱜᱟᱱ ᱦᱚᱲ ᱠᱚ ᱵᱟᱰᱟᱭ ᱜᱮ ᱛᱟᱦᱮᱸᱫᱼᱟ, ᱠᱷᱩᱵ ᱠᱚᱢ ᱦᱚᱲ ᱜᱮ ᱡᱩᱫᱤ ᱦᱟᱸᱜ ᱵᱟᱵᱚᱱ ᱵᱟᱰᱟᱭ ᱜᱚᱫ ᱠᱟᱜᱼᱟ, ᱵᱟᱠᱷᱟᱡ ᱫᱚ ᱟᱭᱢᱟ ᱜᱟᱱ ᱦᱚᱲ ᱫᱚᱠᱚ ᱵᱟᱰᱟᱭ ᱜᱮᱭᱟ᱾ ᱟᱨ ᱱᱚᱣᱟ ᱤᱱᱰᱟᱥᱴᱨᱤ ᱨᱮᱱ ᱦᱚᱲ ᱫᱚ ᱦᱟᱸᱜ ᱡᱷᱚᱛᱚ ᱜᱮᱠᱚ ᱵᱟᱰᱟᱭᱟ᱾ ᱚᱱᱟᱜᱮ ᱟᱹᱰᱤ ᱫᱩᱠ ᱨᱮᱱᱟᱜ ᱠᱟᱛᱷᱟ, 25 ᱛᱟᱹᱨᱤᱠᱷ ᱦᱤᱞᱳᱜ ᱩᱱᱠᱤᱱ ᱠᱤᱱ ᱵᱚᱸᱜᱟ ᱛᱟᱞᱟᱭᱮᱱᱟ, ᱢᱮᱱᱫᱚ ᱟᱵᱚ ᱠᱚ ᱛᱟᱞᱟᱨᱮ ᱟᱫᱚ ᱵᱟᱹᱱᱩᱜ ᱠᱟᱜ ᱠᱤᱱᱟ᱾ ᱟᱫᱚ ᱟᱹᱰᱤ ᱫᱩᱠ ᱥᱟᱞᱟᱜ ᱛᱮ ᱱᱚᱣᱟ ᱠᱟᱛᱷᱟᱧ ᱞᱟᱹᱭ ᱥᱚᱫᱚᱨᱮᱜᱼᱟ᱾ ᱟᱫᱚ ᱱᱤᱱᱟᱹᱜ ᱜᱮ ᱟᱵᱚ ᱪᱮᱫ ᱵᱚᱱ ᱪᱤᱠᱟᱹ ᱫᱟᱲᱮᱭᱟᱜᱼᱟ? ᱪᱚᱴ ᱪᱟᱸᱫᱚ ᱴᱷᱮᱡ ᱵᱚᱱ ᱱᱮᱦᱚᱨ ᱡᱚᱦᱟᱨᱚᱜᱼᱟ, ᱡᱮᱢᱚᱱ ᱩᱱᱠᱤᱱᱟᱜ ᱟᱛᱢᱟ ᱥᱚᱨᱚᱜᱽᱯᱩᱨᱤ ᱨᱮ ᱱᱟᱭ ᱨᱮ ᱱᱟᱯᱟᱭ ᱨᱮᱜᱮ ᱛᱟᱦᱮᱸ ᱠᱚᱜ ᱢᱟ᱾ ᱟᱫᱚ ᱚᱱᱠᱟᱱ ᱴᱮᱞᱮᱱᱴᱮᱰ ᱦᱚᱲ ᱱᱤᱛᱚᱜ ᱧᱟᱢ ᱢᱟ ᱢᱩᱥᱠᱤᱞ ᱜᱮᱭᱟ, ᱟᱨ ᱚᱱᱠᱟᱱ ᱠᱚ ᱟᱨᱦᱚᱸ ᱛᱤᱥᱚᱜ ᱠᱚ ᱦᱤᱡᱩᱜᱼᱟ, ᱩᱱᱠᱤᱱᱟᱜ ᱡᱟᱭᱜᱟ ᱠᱚ ᱦᱟᱛᱟᱣᱟ, ᱩᱱᱠᱤᱱᱟᱜ ᱡᱟᱭᱜᱟ ᱫᱚ ᱵᱟᱝ ᱠᱚ ᱦᱟᱛᱟᱣ ᱫᱟᱲᱮᱭᱟᱜᱼᱟ᱾ ᱪᱮᱫᱟᱜ ᱥᱮ ᱪᱚᱴ ᱪᱟᱸᱫᱚ ᱟᱵᱚ ᱡᱚᱠᱷᱚᱱᱮ ᱵᱮᱱᱟᱣᱮᱫ ᱵᱚᱱᱟᱭ, ᱛᱚ ᱠᱤᱪᱷᱩᱜᱟᱱ ᱤᱭᱩᱱᱤᱠ ᱴᱮᱞᱮᱱᱴ ᱮᱢ ᱠᱟᱛᱮ ᱮ ᱵᱷᱮᱡᱟᱭᱮᱫ ᱵᱚᱱᱟᱭ᱾ ᱟᱨ ᱵᱟᱠᱷᱟᱡ ᱢᱟ ᱧᱮᱞ ᱛᱮᱦᱚᱸ ᱡᱷᱚᱛᱚ ᱜᱮ ᱮᱠᱡᱟᱠᱴ ᱥᱚᱢᱟᱱ ᱜᱮᱵᱚᱱ ᱧᱮᱞ ᱠᱚᱜᱼᱟ, ᱚᱱᱠᱟ ᱦᱚᱸ ᱵᱟᱵᱚᱱ ᱧᱮᱞᱚᱜᱼᱟ᱾ ᱩᱱᱟᱹᱜ ᱞᱟᱠᱷ ᱞᱟᱠᱷ ᱠᱳᱴᱤ ᱠᱳᱴᱤ ᱦᱚᱲ ᱢᱮᱱᱟᱜ ᱵᱚᱱᱟ ᱱᱚᱣᱟ ᱫᱷᱟᱹᱨᱛᱤ ᱛᱟᱞᱟᱨᱮ, ᱢᱮᱱᱠᱷᱟᱱ ᱡᱷᱚᱛᱚ ᱦᱚᱲᱟᱜ ᱢᱮᱫᱦᱟ ᱨᱮᱱᱟᱜ ᱜᱚᱴᱷᱚᱱ ᱵᱷᱮᱜᱟᱨ ᱜᱮᱭᱟ᱾ ᱦᱚᱸ, ᱱᱚᱝᱠᱟ ᱢᱤᱫ ᱵᱟᱨ ᱠᱤᱪᱷᱩ ᱜᱟᱱ ᱢᱮᱱᱟᱜ ᱠᱟᱜ ᱠᱚᱣᱟ, ᱢᱤᱫ ᱫᱷᱟᱨᱟ ᱠᱚ ᱧᱮᱞᱚᱜᱼᱟ, ᱢᱮᱱᱠᱷᱟᱱ ᱮᱠᱡᱟᱠᱴ ᱩᱱᱤ ᱩᱛᱟᱹᱨ ᱜᱮ ᱚᱱᱠᱟ ᱫᱚ ᱵᱟᱭ ᱧᱮᱞᱚᱜᱼᱟ᱾ ᱱᱟᱥᱮᱱᱟᱜ ᱦᱚᱸ ᱱᱟᱥᱮᱱᱟᱜ ᱤᱱᱠᱟᱹ ᱜᱮ ᱢᱩ ᱱᱚᱰᱮ ᱜᱮ ᱛᱟᱦᱮᱱ ᱠᱟᱱᱟ, ᱢᱮᱫ ᱦᱚᱸ ᱱᱚᱰᱮ ᱜᱮ ᱛᱟᱦᱮᱱ ᱠᱟᱱᱟ, ᱵᱟᱨᱭᱟ ᱢᱮᱫ ᱱᱚᱰᱮ ᱦᱚᱸ ᱱᱤᱥᱩᱣᱟᱹ ᱛᱟᱦᱮᱱ ᱠᱟᱱᱟ, ᱠᱚᱲᱟ ᱱᱚᱰᱮ ᱢᱚᱪᱟ ᱛᱟᱦᱮᱱ ᱠᱟᱱᱟ᱾ ᱮᱱᱛᱮ ᱨᱮᱦᱚᱸ ᱱᱤᱛᱚᱜ ᱡᱩᱫᱤ ᱥᱚᱭᱞᱩ ᱠᱷᱚᱱ ᱱᱚᱰᱮᱧ ᱛᱤᱸᱜᱩ ᱜᱚᱫ ᱠᱟᱠᱚᱣᱟ, ᱡᱷᱚᱛᱚ ᱦᱚᱲᱟᱜ ᱢᱩᱴᱷᱟᱹᱱ ᱵᱷᱮᱜᱟᱨᱚᱜᱼᱟ, ᱵᱟᱝ ᱥᱚᱢᱟᱱᱚᱜᱼᱟ᱾ ᱟᱫᱚ ᱚᱱᱟᱜᱮ ᱪᱚᱴ ᱪᱟᱸᱫᱳᱣᱟᱜ ᱜᱚᱴᱷᱚᱱ ᱧᱮᱞ ᱛᱟᱵᱚᱱ ᱯᱮ, ᱢᱟᱱᱮ ᱛᱤᱱᱟᱹᱜ ᱢᱟᱨᱟᱝ ᱠᱨᱤᱭᱮᱴᱚᱨ ᱠᱟᱱᱟᱭ, ᱛᱤᱱ ᱢᱟᱨᱟᱝ, ᱢᱟᱱᱮ ᱢᱤᱫ ᱦᱚᱲ ᱦᱚᱸ ᱵᱟᱭ ᱥᱚᱢᱟᱱ ᱦᱚᱪᱚᱭᱮᱫ ᱠᱚᱣᱟᱭ, ᱡᱷᱚᱛᱚ ᱜᱮ ᱵᱷᱮᱜᱟᱨ ᱵᱷᱮᱜᱟᱨ᱾ ᱚᱱᱠᱟᱜᱮ ᱡᱷᱚᱛᱚ ᱦᱚᱲᱜᱮ ᱤᱭᱩᱱᱤᱠ ᱴᱮᱞᱮᱱᱴ ᱮᱢ ᱠᱟᱛᱮ ᱮ ᱵᱷᱮᱡᱟᱭᱮᱫ ᱵᱚᱱᱟᱭ ᱱᱚᱣᱟ ᱫᱷᱟᱹᱨᱛᱤ ᱛᱟᱞᱟᱛᱮ᱾ ᱱᱚᱰᱮ ᱥᱮᱴᱮᱨ ᱛᱟᱭᱚᱢ ᱟᱵᱚ ᱟᱵᱚᱣᱟᱜ ᱵᱚᱱ ᱯᱟᱨᱯᱷᱚᱨᱢᱮᱱᱥ ᱵᱚᱱ ᱫᱮᱠᱷᱟᱭᱮᱫᱼᱟ᱾ ᱛᱚ ᱚᱱᱟ ᱠᱚ ᱛᱟᱞᱟ ᱠᱷᱚᱡ ᱥᱟᱹᱠᱤᱞᱟ ᱠᱤᱥᱠᱩ ᱛᱤᱠᱤᱱ ᱢᱤᱫ ᱧᱩᱛᱩᱢᱟᱱ ᱢᱩᱞᱴᱤ ᱴᱮᱞᱮᱱᱴᱮᱰ ᱥᱤᱝᱜᱚᱨ ᱠᱤᱱ ᱛᱟᱦᱮᱸ ᱠᱟᱱᱟ᱾ ᱠᱚᱲᱟ ᱟᱲᱟᱝ ᱛᱮ ᱡᱟᱦᱟᱸ ᱞᱮᱠᱟ ᱠᱤᱱ ᱥᱮᱨᱮᱧᱟ, ᱠᱩᱲᱤ ᱟᱲᱟᱝ ᱛᱮᱦᱚᱸ ᱚᱱᱠᱟ ᱜᱮᱠᱤᱱ ᱥᱮᱨᱮᱧᱟ᱾ ᱢᱟᱱᱮ ᱩᱱᱠᱤᱱ ᱴᱷᱮᱱ ᱫᱚ ᱰᱩᱭᱮᱴ ᱥᱤᱝᱜᱚᱨ ᱞᱮᱠᱟ ᱛᱮᱫᱚ ᱟᱹᱠᱤᱱ ᱮᱠᱞᱟ ᱜᱮᱠᱤᱱ ᱛᱟᱦᱮᱱ ᱠᱟᱱ ᱛᱟᱦᱮᱸᱫ, ᱠᱩᱲᱤ ᱟᱲᱟᱝ ᱦᱚᱸ ᱠᱚᱲᱟ ᱟᱲᱟᱝ ᱦᱚᱸ᱾ ᱟᱫᱚ ᱤᱱᱟᱹ ᱚᱠᱛᱚ ᱨᱮ ᱦᱚᱲ ᱫᱚ ᱦᱟᱦᱟᱲᱟ ᱠᱚ ᱵᱩᱡᱷᱟᱹᱣᱟ, ᱠᱩᱲᱤ ᱢᱟ ᱵᱟᱹᱱᱩᱜ ᱮᱭᱟ, ᱠᱩᱲᱤ ᱫᱚ ᱚᱠᱚᱭ ᱥᱮᱨᱮᱧᱮᱜᱼᱟ? ᱠᱚᱭᱚᱜ ᱵᱟᱲᱟᱭᱟ ᱠᱚ᱾ ᱚᱱᱮ ᱵᱟᱠᱚ ᱞᱟᱹᱭᱟ, ᱦᱚᱭ ᱡᱤᱣᱤ ᱦᱟᱥᱟ ᱦᱚᱲᱢᱚ ᱦᱟᱥᱟ ᱨᱮᱜᱮ ᱢᱮᱥᱟᱜᱼᱟ᱾ ᱥᱟᱹᱨᱤᱜᱮ ᱱᱚᱣᱟ ᱡᱤᱣᱤ ᱛᱤᱱ ᱵᱷᱳᱨ ᱛᱟᱦᱮᱱᱟ, ᱩᱱ ᱵᱷᱳᱨ ᱢᱟ ᱦᱟᱸᱜ ᱴᱷᱤᱠ ᱴᱷᱟᱠ ᱜᱮ ᱢᱤᱫᱴᱟᱝ ᱢᱟᱹᱱᱢᱤ ᱛᱟᱲᱟᱢ ᱵᱟᱲᱟᱭᱟ, ᱨᱚᱲ ᱵᱟᱲᱟᱭᱟ, ᱞᱟᱸᱫᱟ ᱵᱟᱲᱟᱭᱟ, ᱡᱷᱚᱛᱚᱱᱟᱜ ᱜᱮ᱾ ᱢᱮᱱᱠᱷᱟᱱ ᱡᱚᱠᱷᱚᱱ ᱱᱚᱣᱟ ᱡᱤᱣᱤ ᱦᱚᱲᱢᱚ ᱠᱷᱚᱡ ᱚᱰᱚᱠᱚᱜᱼᱟ, ᱡᱤᱣᱤ ᱫᱚ ᱚᱠᱟ ᱵᱚᱱ ᱢᱮᱛᱟᱜ ᱠᱟᱱᱟ, ᱡᱩᱫᱤ ᱥᱟᱦᱮᱫ ᱵᱚᱱᱫ ᱮᱱᱟ, ᱡᱤᱣᱤ ᱦᱚᱸ ᱪᱟᱞᱟᱣᱮᱱᱟ᱾ ᱦᱚᱭ ᱡᱤᱣᱤ, ᱥᱟᱦᱮᱫ ᱫᱚ ᱦᱚᱭ ᱠᱟᱱᱟ ᱢᱤᱫᱴᱟᱝ᱾ ᱦᱚᱭ ᱵᱚᱞᱚᱱ ᱠᱟᱱᱟ, ᱥᱟᱦᱮᱫᱮᱜᱼᱟ ᱵᱚᱱ, ᱡᱤᱣᱤ ᱢᱮᱱᱟᱜ ᱜᱮᱭᱟ᱾ ᱦᱚᱭ ᱡᱩᱫᱤ ᱵᱟᱝ ᱵᱚᱞᱚᱱᱟ, ᱛᱚᱵᱮ ᱢᱟᱱᱮ ᱥᱟᱦᱮᱫ ᱦᱚᱸ ᱵᱚᱱᱫ ᱮᱱᱟ, ᱤᱱᱟᱹ ᱯᱚᱨᱮ ᱟᱵᱚ ᱰᱮᱰ ᱵᱚᱰᱤ ᱵᱚᱱ ᱯᱟᱞᱴᱟᱣᱮᱱᱟ᱾ ᱦᱚᱭ ᱡᱤᱣᱤ ᱦᱟᱥᱟ ᱦᱚᱲᱢᱚ, ᱦᱟᱥᱟ ᱦᱚᱲᱢᱚ ᱫᱚ ᱱᱚᱣᱟ ᱠᱷᱟᱹᱛᱤᱨ ᱠᱚ ᱢᱮᱛᱟᱜ ᱠᱟᱱᱟ, ᱱᱚᱣᱟ ᱦᱚᱲᱢᱚ ᱤᱱᱟᱹ ᱯᱚᱨᱮ ᱵᱚᱱ ᱨᱟᱯᱟᱜᱮᱜᱼᱟ, ᱨᱟᱯᱟᱜ ᱛᱟᱭᱚᱢ ᱦᱟᱥᱟ ᱨᱮ ᱢᱮᱥᱟᱜ ᱠᱟᱱᱟ᱾ ᱡᱩᱫᱤ ᱦᱚᱸ ᱡᱟᱦᱟᱸᱭ ᱠᱚ ᱛᱚᱯᱟᱭᱮᱫ ᱠᱚᱣᱟ, ᱚᱱᱟ ᱦᱚᱸ ᱦᱟᱥᱟ ᱨᱮ ᱢᱮᱥᱟᱜ ᱠᱟᱱᱟ᱾ ᱦᱚᱭ ᱡᱤᱣᱤ ᱦᱟᱥᱟ ᱦᱚᱲᱢᱚ ᱦᱟᱥᱟ ᱨᱮᱜᱮ ᱢᱮᱥᱟᱜᱼᱟ᱾ ᱱᱚᱣᱟ ᱵᱚᱰᱤ ᱨᱮᱱᱟᱜ ᱫᱚ ᱪᱮᱫ ᱦᱚᱸ ᱜᱮᱨᱮᱱᱴᱤ ᱵᱟᱹᱱᱩᱜ ᱠᱟᱜᱼᱟ᱾ ᱛᱤᱱ ᱵᱷᱳᱨ ᱱᱩᱭ ᱵᱚᱰᱤ ᱴᱷᱤᱠ ᱴᱷᱟᱠ ᱮ ᱛᱟᱦᱮᱱᱟᱭ, ᱩᱱ ᱵᱷᱳᱨ ᱫᱚ ᱱᱩᱭ ᱡᱤᱣᱤ ᱫᱚ ᱟᱵᱚᱣᱟᱜ ᱦᱚᱲᱢᱚ ᱨᱮᱜᱮ ᱛᱟᱦᱮᱱᱟᱭ᱾ ᱱᱚᱣᱟ ᱫᱚ 100% ᱜᱮᱨᱮᱱᱴᱤ ᱠᱟᱛᱷᱟ ᱠᱟᱱᱟ᱾ ᱟᱨ ᱛᱤᱱ ᱡᱚᱠᱷᱟ ᱱᱩᱭ ᱵᱚᱰᱤ ᱩᱭᱤᱠᱚᱜᱼᱟᱭ, ᱦᱟᱲᱟᱢᱚᱜᱼᱟᱭ, ᱵᱟᱠᱷᱟᱡ ᱫᱚ ᱡᱩᱫᱤ ᱡᱟᱦᱟᱱᱟᱜ ᱵᱮᱢᱟᱨ ᱟᱡᱟᱨ ᱠᱚᱛᱮ ᱨᱩᱣᱟᱹ ᱠᱚᱨᱮ ᱯᱟᱲᱟᱜᱼᱟᱭ, ᱤᱱᱟᱹ ᱚᱠᱛᱚ ᱨᱮ ᱱᱩᱭ ᱵᱚᱰᱤ ᱵᱟᱭ ᱠᱟᱹᱢᱤ ᱫᱟᱲᱮᱭᱟᱜᱼᱟᱭ, ᱢᱟᱱᱮ ᱜᱤᱛᱤᱡ ᱛᱷᱤᱨᱚᱜᱼᱟᱭ᱾ ᱵᱮᱢᱟᱨ ᱟᱡᱟᱨ ᱡᱩᱫᱤ ᱵᱟᱹᱲᱛᱤ ᱤᱫᱤᱜᱼᱟ, ᱚᱱᱟ ᱤᱫᱤ ᱠᱟᱛᱮᱫ ᱦᱚᱸ ᱟᱫᱚ ᱱᱩᱭ ᱡᱤᱣᱤ ᱟᱫᱚ ᱞᱟᱥᱴ ᱨᱮ ᱞᱟᱹᱭᱟᱭ, "ᱵᱟᱝᱟ, ᱱᱚᱣᱟ ᱦᱚᱲᱢᱚ ᱨᱮᱫᱚ ᱟᱫᱚ ᱵᱟᱹᱧ ᱛᱟᱦᱮᱱᱟ᱾ ᱪᱮᱫᱟᱜ ᱥᱮ ᱱᱚᱣᱟ ᱦᱚᱲᱢᱚ ᱫᱚ ᱟᱫᱚ ᱠᱟᱹᱢᱤ ᱦᱚᱸ ᱵᱟᱭ ᱠᱟᱹᱢᱤ ᱫᱟᱲᱮᱭᱟᱜ ᱠᱟᱱᱟᱭ, ᱤᱧ ᱛᱟᱦᱮᱸ ᱠᱟᱛᱮᱫ ᱪᱮᱫ ᱤᱧ ᱪᱤᱠᱟᱹᱭᱟ?" ᱛᱚ ᱦᱚᱲᱢᱚ ᱨᱮᱱᱟᱜ ᱡᱤᱣᱤ ᱦᱚᱸ ᱩᱱᱤ ᱦᱚᱲ ᱴᱷᱮᱡ ᱜᱮ ᱛᱟᱦᱮᱱᱟᱭ ᱡᱟᱦᱟᱸᱭᱟᱜ ᱵᱚᱰᱤ ᱴᱷᱤᱠ ᱴᱷᱟᱠ ᱛᱟᱦᱮᱱᱟ᱾ ᱟᱨ ᱡᱩᱫᱤ ᱵᱚᱰᱤ ᱜᱮ ᱴᱷᱤᱠ ᱴᱷᱟᱠ ᱵᱟᱝ ᱛᱟᱦᱮᱱᱟ, ᱛᱚᱵᱮ ᱫᱚ ᱱᱩᱭ ᱡᱤᱣᱤ ᱦᱚᱸᱭ ᱚᱰᱚᱠ ᱥᱮᱱᱚᱜᱼᱟ᱾ ᱛᱚ ᱚᱱᱟ ᱠᱷᱟᱹᱛᱤᱨ ᱪᱮᱫ ᱤᱧ ᱞᱟᱹᱭᱟ, ᱟᱵᱚᱣᱟᱜ ᱱᱚᱣᱟ ᱦᱚᱲᱢᱚ ᱫᱚ ᱠᱟᱹᱴᱤᱡ ᱡᱚᱛᱚᱱ ᱨᱮᱵᱚᱱ ᱫᱚᱦᱚᱭ ᱢᱟ᱾ ᱡᱚᱛᱚᱱ ᱢᱮᱱᱫᱚ ᱟᱭᱢᱟ ᱜᱟᱱ ᱦᱚᱲ ᱱᱤᱛᱚᱜ ᱢᱟᱱᱮ ᱡᱚᱛᱚᱱᱟᱜ ᱵᱚᱱ ᱪᱤᱠᱟᱹᱭᱮᱫᱼᱟ, ᱠᱟᱹᱢᱤᱭᱮᱫᱼᱟ ᱵᱚᱱ, ᱫᱟᱹᱢᱤᱭᱮᱫᱼᱟ ᱵᱚᱱ, ᱢᱮᱱᱠᱷᱟᱱ ᱱᱚᱣᱟ ᱟᱵᱚᱣᱟᱜ ᱦᱚᱲᱢᱚ ᱪᱮᱛᱟᱱ ᱨᱮᱫᱚ ᱱᱟᱥᱮᱱᱟᱜ ᱦᱚᱸ ᱵᱟᱵᱚᱱ ᱡᱚᱛᱚᱱᱮᱜᱼᱟ᱾ ᱡᱩᱫᱤ ᱵᱟᱵᱚᱱ ᱡᱚᱛᱚᱱᱟ, ᱛᱚᱵᱮ ᱟᱜᱟᱢ ᱫᱤᱱ ᱨᱮ ᱵᱟᱝ ᱞᱟᱹᱭᱚᱜᱚᱜᱼᱟ, ᱱᱩᱭ ᱡᱤᱣᱤ ᱟᱵᱚ ᱴᱷᱮᱱ ᱠᱷᱚᱡ ᱚᱰᱚᱠ ᱠᱟᱛᱮ ᱩᱴᱷᱟᱹᱜᱼᱟ, ᱵᱟᱭ ᱛᱟᱦᱮᱱᱟ᱾ ᱩᱱᱤ ᱞᱟᱹᱭᱟᱭ, "ᱵᱟᱹᱧ ᱛᱟᱦᱮᱱᱟ ᱱᱚᱣᱟ ᱦᱚᱲᱢᱚ ᱨᱮᱫᱚ", ᱪᱮᱫᱟᱜ ᱥᱮ ᱱᱩᱭ ᱦᱚᱲ ᱟᱡᱟᱜ ᱦᱚᱲᱢᱚ ᱵᱟᱭ ᱡᱚᱛᱚᱱᱮᱜᱼᱟ, ᱤᱧ ᱪᱤᱠᱟᱹᱛᱮ ᱥᱩᱠ ᱨᱤᱧ ᱛᱟᱦᱮᱱᱟ? ᱡᱟᱦᱟᱸ ᱛᱤᱱᱟᱹᱜ ᱜᱮ ᱟᱵᱚ ᱱᱚᱣᱟ ᱫᱷᱟᱹᱨᱛᱤ ᱛᱟᱞᱟᱨᱮ ᱢᱟᱹᱱᱢᱤ ᱢᱮᱱᱟᱜ ᱵᱚᱱᱟ, ᱛᱚ ᱟᱹᱰᱤ ᱨᱚᱠᱚᱢ ᱛᱮ ᱮᱴᱠᱮᱴᱚᱬᱮ ᱦᱩᱭᱩᱜ ᱠᱟᱱᱟ ᱟᱵᱚᱣᱟᱜ ᱦᱚᱲᱢᱚ ᱥᱟᱞᱟᱜ᱾ ᱟᱹᱰᱤ ᱨᱚᱠᱚᱢ ᱢᱮᱱᱫᱚ, ᱯᱩᱭᱞᱩ ᱢᱟᱧ ᱞᱟᱹᱭᱟ, ᱱᱚᱜᱼᱚᱭ ᱡᱮ ᱧᱩᱭᱮᱫᱼᱟ ᱵᱚᱱ, ᱯᱟᱹᱨᱣᱟᱹ ᱵᱚᱱ ᱧᱩᱭᱮᱫᱼᱟ, ᱡᱟᱦᱟᱱᱟᱜ ᱠᱚᱜᱮ ᱵᱚᱱ ᱧᱩᱭᱮᱫᱼᱟ, ᱱᱚᱜᱼᱚᱭ ᱡᱮ ᱡᱟᱦᱟᱸ ᱛᱤᱱᱟᱹᱜ ᱜᱮ ᱱᱤᱥᱟ ᱡᱤᱱᱤᱥ ᱵᱚᱱ ᱦᱟᱛᱟᱣᱮᱫᱼᱟ ᱦᱚᱲᱢᱚ ᱵᱷᱤᱛᱤᱨ ᱛᱮ, ᱛᱚ ᱚᱱᱟ ᱠᱚ ᱛᱟᱭᱚᱢ ᱵᱤᱫᱟᱹᱞ ᱟᱹᱰᱤ ᱰᱮᱧᱡᱚᱨ ᱥᱮᱱ ᱪᱟᱞᱟᱜ ᱠᱟᱱᱟ᱾ ᱟᱨ ᱰᱮᱧᱡᱚᱨ ᱯᱚᱨᱤᱥᱛᱷᱤᱛᱤ ᱡᱚᱠᱷᱚᱱ ᱥᱮᱴᱮᱨᱚᱜ ᱠᱟᱱᱟ, ᱩᱱ ᱡᱚᱠᱷᱟᱜ ᱫᱚ ᱟᱵᱚᱣᱟᱜ ᱦᱚᱲᱢᱚ ᱫᱚ ᱩᱭᱤᱠ ᱩᱛᱟᱹᱨᱚᱜ ᱠᱟᱱᱟ᱾ ᱤᱱᱟᱹ ᱚᱠᱛᱚ ᱨᱮᱜᱮ ᱱᱚᱣᱟ ᱡᱤᱣᱤ ᱫᱚ ᱚᱰᱚᱠ ᱥᱮᱱᱚᱜ ᱠᱟᱱᱟ᱾ ᱢᱤᱫᱴᱟᱝ ᱧᱩ ᱦᱩᱭᱱᱟ, ᱟᱨ ᱢᱤᱫᱴᱟᱝ ᱦᱩᱭᱱᱟ ᱜᱟᱹᱰᱤ ᱢᱚᱴᱚᱨ ᱛᱮ ᱱᱚᱜᱼᱚᱭ ᱵᱚᱱ ᱪᱟᱞᱟᱜ ᱠᱟᱱ ᱫᱚ, ᱥᱮᱯᱴᱤ ᱵᱟᱵᱚᱱ ᱢᱟᱱᱟᱣᱮᱫᱼᱟ, ᱥᱮᱯᱴᱤ ᱨᱮ ᱵᱟᱝ ᱵᱚᱱ ᱛᱟᱦᱮᱱ ᱠᱟᱱᱟ᱾ ᱵᱮᱞᱴ ᱵᱟᱵᱚᱱ ᱞᱟᱜᱟᱣᱮᱫᱼᱟ, ᱡᱩᱫᱤ ᱠᱟᱨ ᱠᱚᱵᱚᱱ ᱪᱟᱹᱞᱩᱭᱮᱫᱼᱟ, ᱥᱤᱴ ᱵᱮᱞᱴ ᱵᱟᱵᱚᱱ ᱞᱟᱜᱟᱣᱮᱫᱼᱟ, ᱡᱚᱠᱷᱚᱱ ᱫᱷᱚᱠᱟᱜ ᱠᱟᱱᱟ ᱜᱟᱹᱰᱤ, ᱵᱮᱞᱩᱱ ᱵᱟᱝ ᱯᱷᱩᱞᱟᱹᱜ ᱠᱟᱱᱟ, ᱡᱟᱦᱟᱸ ᱠᱷᱟᱹᱛᱤᱨ ᱟᱵᱚᱣᱟᱜ ᱰᱮᱛᱷ ᱦᱚᱸ ᱦᱩᱭᱩᱜ ᱠᱟᱱᱟ᱾ ᱟᱨ ᱵᱟᱠᱷᱟᱡ ᱫᱚ ᱡᱩᱫᱤ ᱜᱟᱹᱰᱤ ᱠᱚ ᱯᱟᱞᱴᱤᱜ ᱠᱟᱱᱟ, ᱡᱩᱫᱤ ᱵᱮᱞᱴ ᱵᱟᱵᱚᱱ ᱞᱟᱜᱟᱣᱮᱫᱼᱟ, ᱟᱵᱚ ᱵᱚᱱ ᱛᱮᱧ ᱪᱟᱯᱲᱟᱜ ᱠᱟᱱᱟ, ᱠᱤ ᱡᱟᱦᱟᱱᱟᱜ ᱜᱮ ᱚᱱᱠᱟ ᱮᱴᱠᱮᱴᱚᱬᱮ ᱦᱩᱭᱩᱜ ᱠᱟᱱᱟ᱾ ᱟᱨ ᱵᱟᱭᱤᱠ ᱛᱮ ᱡᱩᱫᱤ ᱵᱚᱱ ᱥᱮᱱᱚᱜ ᱠᱟᱱᱟ, ᱦᱮᱞᱢᱮᱴ ᱵᱟᱵᱚᱱ ᱦᱚᱨᱚᱜᱮᱜᱼᱟ, ᱡᱩᱫᱤ ᱡᱟᱦᱟᱸ ᱨᱮᱵᱚᱱ ᱵᱷᱤᱸᱫᱟᱹᱲ ᱮᱱᱟ, ᱵᱚᱦᱚᱜ ᱫᱟᱞ ᱮᱱᱟ, ᱢᱟᱰ ᱮᱱᱟ, ᱚᱸᱰᱮ ᱮᱴᱠᱮᱴᱚᱬᱮ ᱦᱩᱭᱩᱜ ᱠᱟᱱᱟ, ᱢᱮᱱᱫᱚ ᱟᱵᱚᱣᱟᱜ ᱡᱤᱣᱤ ᱥᱟᱦᱟ ᱩᱛᱟᱹᱨᱚᱜ ᱠᱟᱱᱟ᱾ ᱛᱚ ᱱᱚᱜᱼᱚᱭ ᱱᱚᱣᱟ ᱠᱚᱦᱚᱸ ᱠᱤᱪᱷᱩᱜᱟᱱ ᱠᱟᱛᱷᱟ ᱢᱮᱱᱟᱜ ᱠᱟᱜᱼᱟ ᱟᱵᱚᱣᱟᱜ ᱦᱚᱲᱢᱚ ᱡᱚᱛᱚᱱ ᱨᱮᱱᱟᱜ᱾ ᱢᱟᱱᱮ ᱡᱟᱦᱟᱸ ᱞᱮᱠᱟᱧ ᱞᱟᱹᱭ ᱠᱮᱜᱼᱟ, ᱦᱚᱲᱢᱚ ᱡᱩᱫᱤ ᱡᱚᱛᱚᱱ ᱨᱮᱵᱚᱱ ᱫᱚᱦᱚᱭᱟ, ᱛᱚᱵᱮ ᱫᱚ ᱱᱚᱣᱟ ᱡᱤᱣᱤ ᱟᱵᱚ ᱥᱟᱞᱟᱜ ᱛᱟᱦᱮᱱᱟ᱾ ᱡᱩᱫᱤ ᱵᱟᱵᱚᱱ ᱡᱚᱛᱚᱱᱟ, ᱱᱚᱣᱟ ᱡᱤᱣᱤ ᱦᱚᱸᱭ ᱫᱟᱹᱲ ᱵᱟᱹᱜᱤ ᱦᱚᱴᱚ ᱟᱵᱚᱱᱟ᱾ ᱟᱹᱰᱤᱜᱟᱱ ᱚᱱᱠᱟᱱ ᱜᱷᱚᱴᱚᱱᱟ ᱢᱮᱱᱟᱜ ᱠᱟᱜᱼᱟ, ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱫᱚ ᱫᱩᱞᱟᱹᱲ ᱠᱷᱟᱹᱛᱤᱨ ᱡᱤᱣᱤ ᱠᱚ ᱟᱞᱟᱭᱮᱜᱼᱟ᱾ ᱟᱭᱢᱟ ᱜᱟᱱ ᱧᱮᱞ ᱦᱩᱭ ᱟᱠᱟᱱᱟ, ᱥᱳᱥᱟᱞ ᱢᱤᱰᱤᱭᱟ ᱠᱚᱨᱮ ᱦᱚᱸ ᱧᱮᱞ ᱦᱩᱭᱩᱜ ᱠᱟᱱᱟ, ᱫᱩᱞᱟᱹᱲ ᱠᱷᱟᱹᱛᱤᱨ, ᱢᱮᱱᱫᱚ ᱫᱩᱞᱟᱹᱲ ᱵᱟᱝ ᱥᱟᱠᱥᱮᱥ ᱞᱮᱱᱟ, ᱠᱩᱲᱤ ᱵᱤᱥᱮ ᱧᱩᱭᱟᱭ, ᱵᱟᱠᱷᱟᱡ ᱫᱩᱞᱟᱹᱲ ᱵᱟᱝ ᱥᱟᱠᱥᱮᱥ ᱞᱮᱱᱟ, ᱠᱚᱲᱟ ᱴᱨᱮᱱ ᱢᱟᱲᱟᱝ ᱛᱮ ᱥᱮᱱᱚᱜ ᱛᱮ ᱥᱩᱭᱥᱟᱭᱤᱰ ᱜᱚᱫ ᱠᱟᱜᱼᱟᱭ᱾ ᱱᱚᱜᱼᱚᱭ ᱱᱚᱝᱠᱟᱱ ᱜᱷᱚᱴᱚᱱᱟ ᱠᱚ ᱧᱮᱞᱚᱜᱚᱜ ᱠᱟᱱᱟ᱾ ᱟᱫᱚ ᱩᱱᱠᱩ ᱦᱚᱲ ᱠᱚᱫᱚ ᱱᱤᱱᱟᱹᱜ ᱠᱟᱛᱷᱟ ᱜᱤᱧ ᱢᱮᱛᱟ ᱯᱮᱭᱟ, ᱧᱮᱞ ᱛᱟᱵᱚᱱ ᱯᱮ ᱵᱚᱭᱦᱟ, ᱱᱚᱣᱟ ᱡᱤᱣᱤ ᱫᱚ ᱟᱹᱰᱤ ᱞᱤᱢᱤᱴ ᱵᱟᱠᱷᱨᱟ ᱵᱚᱱ ᱧᱟᱢ ᱠᱟᱜᱼᱟ, ᱞᱤᱢᱤᱴ, ᱟᱹᱰᱤ ᱰᱷᱮᱨ ᱫᱤᱱ ᱫᱚ ᱵᱟᱝᱟ, ᱦᱟᱡᱟᱨ ᱦᱟᱡᱟᱨ ᱵᱚᱪᱷᱚᱨ ᱫᱚ ᱦᱟᱸᱜ ᱵᱟᱵᱚᱱ ᱵᱟᱧᱪᱟᱜᱼᱟ᱾ ᱥᱩᱫᱷᱩ 50 ᱵᱚᱪᱷᱚᱨ, 60 ᱵᱚᱪᱷᱚᱨ, 70 ᱵᱚᱪᱷᱚᱨ, 100 ᱫᱷᱟᱹᱵᱤᱡ ᱢᱟ ᱠᱩᱠᱢᱩ ᱠᱟᱱᱟ, 80 ᱵᱚᱪᱷᱚᱨ, 70, 80, ᱤᱱᱟᱹᱜ ᱫᱷᱟᱹᱵᱤᱡ ᱫᱚ ᱱᱟᱥᱮᱱᱟᱜ ᱩᱭᱦᱟᱹᱨ ᱦᱤᱡᱩᱜᱼᱟ᱾ ᱢᱮᱱᱠᱷᱟᱱ ᱢᱮᱠᱥᱤᱢᱟᱢ ᱱᱮᱛᱟᱨ ᱫᱚ 60 ᱵᱚᱪᱷᱚᱨ ᱠᱚ ᱥᱮᱴᱮᱨ ᱜᱚᱫᱮᱜᱼᱟ, ᱵᱟᱠᱚ ᱥᱮᱴᱮᱨᱟ, 50 ᱠᱚᱠᱚ ᱞᱮᱵᱮᱫ ᱛᱤᱭᱳᱜᱮᱜᱼᱟ, ᱵᱟᱠᱚ ᱞᱮᱵᱮᱫ ᱛᱤᱭᱳᱜᱮᱜᱼᱟ, ᱚᱱᱟ ᱵᱷᱟᱹᱵᱤ ᱠᱟᱛᱮᱫ ᱟᱵᱚ ᱵᱚᱱ ᱠᱟᱹᱢᱤᱭᱟ᱾ ᱤᱧ ᱫᱚ ᱦᱟᱸᱜ ᱱᱚᱣᱟ ᱫᱷᱟᱹᱨᱛᱤ ᱯᱩᱨᱤ ᱨᱮ 50 ᱫᱷᱟᱹᱵᱤᱡ ᱤᱧ ᱵᱟᱧᱪᱟᱜᱼᱟ, ᱡᱩᱫᱤ ᱦᱚᱲᱢᱚ ᱠᱚ ᱴᱷᱤᱠ ᱴᱷᱟᱠ ᱤᱧ ᱫᱚᱦᱚᱭᱟ᱾ ᱡᱩᱫᱤ ᱚᱱᱟ ᱠᱷᱚᱱ ᱡᱟᱹᱥᱛᱤ ᱵᱚᱱ ᱵᱟᱧᱪᱟᱣᱱᱟ, ᱚᱱᱟ ᱫᱚ ᱟᱵᱚᱣᱟᱜ ᱵᱚᱱᱚᱥ᱾ ᱟᱵᱚ ᱡᱩᱫᱤ ᱦᱚᱲᱢᱚ ᱴᱷᱤᱠ ᱴᱷᱟᱠ ᱵᱚᱱ ᱫᱚᱦᱚ ᱞᱮᱜᱼᱟ, ᱛᱚᱵᱮ ᱚᱱᱟ ᱫᱚ ᱵᱚᱱᱚᱥ ᱠᱟᱱ ᱛᱟᱵᱚᱱᱟ᱾ ᱠᱤ ᱚᱱᱠᱟ ᱜᱮ ᱟᱭᱢᱟ ᱜᱟᱱ ᱵᱮᱢᱟᱨ ᱟᱡᱟᱨ ᱠᱚ ᱛᱟᱦᱮᱱ ᱠᱟᱱᱟ ᱦᱚᱲᱢᱚ ᱵᱷᱤᱛᱤᱨ ᱨᱮ, ᱵᱟᱵᱚᱱ ᱵᱟᱰᱟᱭ ᱫᱟᱲᱮᱭᱟᱜ ᱠᱟᱱᱟ, ᱚᱱᱟ ᱤᱫᱤ ᱠᱟᱛᱮᱫ ᱦᱚᱸ ᱦᱚᱲᱢᱚ ᱠᱷᱚᱱ ᱡᱤᱣᱤ ᱥᱟᱦᱟᱜᱼᱟ᱾ ᱛᱚ ᱚᱱᱟ ᱠᱷᱟᱹᱛᱤᱨ ᱡᱟᱦᱟᱸ ᱛᱤᱱ ᱚᱠᱛᱚ ᱨᱮᱜᱮ ᱟᱵᱚ ᱡᱟᱦᱟᱱᱟᱜ ᱜᱮᱵᱚᱱ ᱠᱟᱹᱢᱤᱭᱮᱫᱼᱟ, ᱢᱚᱱᱮ ᱮᱢ ᱠᱟᱛᱮᱫ ᱵᱚᱱ ᱠᱟᱹᱢᱤᱭ ᱢᱟ᱾ ᱟᱨ ᱡᱟᱦᱟᱸᱭ ᱠᱚ ᱥᱟᱞᱟᱜ ᱦᱚᱸᱵᱚᱱ ᱢᱮᱥᱟᱜ ᱠᱟᱱᱟ, ᱥᱩᱠ ᱫᱩᱠ ᱵᱚᱱ ᱦᱟᱹᱴᱤᱧ ᱢᱟ᱾ ᱟᱨ ᱡᱩᱫᱤ ᱵᱟᱵᱚᱱ ᱦᱟᱹᱴᱤᱧᱟ ᱟᱨ ᱠᱟᱹᱢᱤ ᱠᱚᱦᱚᱸ ᱢᱚᱱᱮ ᱮᱢ ᱠᱟᱛᱮᱫ ᱵᱟᱝ ᱵᱚᱱ ᱠᱟᱹᱢᱤᱭᱟ, ᱛᱚᱵᱮ ᱢᱟᱹᱱᱢᱤ ᱵᱷᱤᱛᱤᱨ ᱨᱮᱦᱚᱸ ᱟᱵᱚᱣᱟᱜ ᱥᱟᱹᱜᱟᱹᱭ ᱠᱷᱟᱨᱟᱯᱚᱜᱼᱟ᱾ ᱟᱵᱚ ᱦᱚᱲ ᱠᱚ ᱛᱟᱞᱟᱨᱮ ᱡᱟᱦᱟᱸ ᱛᱤᱱᱟᱹᱜ ᱜᱮ ᱦᱚᱲ ᱥᱟᱞᱟᱜ ᱟᱵᱚ ᱵᱚᱱ ᱧᱮᱯᱮᱞᱚᱜ ᱠᱟᱱᱟ, ᱩᱱᱠᱩ ᱥᱟᱞᱟᱜ ᱥᱟᱹᱜᱟᱹᱭ ᱠᱷᱟᱨᱟᱯᱚᱜᱼᱟ᱾ ᱟᱫᱚ ᱫᱩᱠ ᱫᱩᱠ ᱛᱮ ᱡᱤᱣᱤ ᱪᱟᱞᱟᱜ ᱛᱟᱵᱚᱱᱟ, ᱚᱱᱟ ᱦᱚᱸ ᱢᱤᱫᱴᱟᱝ ᱟᱹᱰᱤ ᱢᱩᱥᱠᱤᱞ ᱨᱮᱱᱟᱜ ᱠᱟᱛᱷᱟ᱾ ᱛᱚ ᱱᱚᱜᱼᱚ ᱱᱚᱣᱟ ᱜᱮ ᱟᱹᱰᱤ ᱫᱩᱠ ᱠᱟᱛᱷᱟ᱾ ᱡᱟᱦᱟᱸ ᱞᱮᱠᱟᱧ ᱞᱟᱹᱭ ᱠᱮᱜᱼᱟ ᱯᱳᱭᱞᱳ ᱨᱮ, ᱢᱩᱞᱴᱤ ᱴᱮᱞᱮᱱᱴᱮᱰ ᱥᱤᱝᱜᱚᱨ ᱠᱤᱱ ᱛᱟᱦᱮᱸ ᱠᱟᱱᱟ ᱥᱟᱹᱠᱞᱟᱹ ᱠᱤᱥᱠᱩ ᱛᱟᱹᱠᱤᱱ᱾ ᱛᱚ ᱟᱵᱚ ᱠᱚ ᱛᱟᱞᱟᱨᱮ ᱱᱤᱛᱚᱜ ᱵᱟᱹᱱᱩᱜ ᱠᱤᱱᱟ, ᱟᱹᱰᱤ ᱫᱩᱠ ᱵᱩᱡᱷᱟᱹᱣᱮᱱᱟ᱾ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱟᱫᱚ ᱪᱚᱴ ᱪᱟᱸᱫᱚ ᱴᱷᱮᱡ ᱜᱮᱵᱚᱱ ᱱᱮᱦᱚᱨᱚᱜᱼᱟ, ᱩᱱᱠᱤᱱᱟᱜ ᱟᱛᱢᱟ ᱥᱚᱨᱚᱜᱽᱯᱩᱨᱤ ᱨᱮ ᱵᱮᱥ ᱨᱮ ᱛᱟᱦᱮᱸ ᱠᱚᱜ ᱢᱟ᱾ ᱱᱚᱣᱟ ᱵᱷᱤᱰᱤᱭᱳ ᱫᱚ ᱦᱟᱸᱜ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾